ᱪᱟᱸᱫᱚ, ᱫᱟᱭᱟᱭᱤᱧ ᱢᱮ ᱪᱟᱸᱫᱚ, ᱫᱟᱭᱟᱭᱤᱧ ᱢᱮ᱾ ᱡᱟᱦᱟᱸᱧ ᱟᱸᱡᱚᱢ ᱟᱠᱟᱫ ᱡᱚᱛᱚ ᱡᱮᱱᱚ ᱮᱲᱮᱜ ᱢᱟ᱾ ᱤᱧᱤᱡ ᱦᱚᱲ ᱤᱧᱤᱡ ᱜᱟᱛᱮ ᱜᱮ ᱛᱟᱦᱮᱱ ᱢᱟᱭ, ᱤᱧᱤᱡ ᱜᱟᱛᱮ ᱜᱮ ᱛᱟᱦᱮᱱ ᱢᱟᱭ᱾ ᱛᱮᱦᱮᱧ ᱥᱤᱞᱯᱤᱧ ᱪᱮᱫᱟᱜ ᱥᱤᱧ ᱟᱠᱟᱜᱼᱟ? ᱫᱩᱣᱟᱹᱨ ᱫᱚ ᱛᱤᱱ ᱨᱤᱧ ᱥᱤᱧ ᱠᱮᱜᱼᱟ ᱵᱷᱟᱞᱟ? ᱫᱩᱣᱟᱹᱨᱮᱢ ᱵᱚᱱᱫ ᱞᱮᱜᱼᱟ ᱪᱮᱫᱟᱜ? ᱫᱩᱣᱟᱹᱨᱤᱧ ᱵᱚᱱᱫᱚ ᱞᱮᱫ᱾ ᱫᱟᱹᱭ, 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 ᱚᱠᱚᱭ ᱪᱚ ᱢᱤᱫ ᱦᱚᱲ ᱟᱢᱟᱜ ᱚᱲᱟᱜ ᱠᱷᱚᱱᱮ ᱚᱰᱚᱠ ᱮᱱᱟᱭ᱾ ᱦᱩᱭ ᱠᱟᱱᱟ ᱜᱚᱝᱠᱮ᱾ ᱪᱚᱞᱚ᱾ ᱚᱠᱚᱭ ᱩᱱᱤ ᱦᱚᱲ ᱫᱚ? ᱤᱧ ᱫᱚ ᱵᱟᱹᱧ ᱵᱟᱲᱟᱭᱟ᱾ ᱟᱢ ᱵᱟᱢ ᱵᱟᱲᱟᱭᱟ? ᱢᱤᱫᱴᱟᱝ ᱪᱩᱨᱤᱛᱦᱤᱱ ᱠᱩᱲᱤ ᱦᱚᱯᱚᱱᱟᱜ ᱱᱚᱣᱟ ᱚᱲᱟᱜ ᱨᱮ ᱴᱷᱟᱶ ᱜᱮ ᱵᱟᱹᱱᱩᱜ ᱟᱱᱟ᱾ ᱩᱰᱩᱠ ᱜᱚᱫᱚᱜ ᱢᱮ᱾ ᱯᱟᱹᱛᱭᱟᱹᱣ ᱢᱮ, ᱯᱟᱹᱛᱭᱟᱹᱣ ᱢᱮ, ᱤᱧ ᱫᱚ ᱵᱟᱹᱧ ᱵᱟᱲᱟᱭᱟ ᱩᱱᱤ ᱦᱚᱲ ᱛᱤᱨᱮ ᱟᱵᱚ ᱚᱲᱟᱜ ᱨᱮ᱾ ᱤᱧ ᱢᱮᱛᱟᱢ ᱠᱟᱱᱟ, ᱩᱰᱩᱠ ᱜᱚᱫᱚᱜ ᱢᱮ᱾ ᱩᱰᱩᱠ ᱜᱚᱫᱚᱜ ᱢᱮ᱾ Get out! Get out! Get lost! ᱟᱲᱟᱜ ᱢᱮ᱾ ᱩᱰᱩᱠ ᱜᱚᱫᱚᱜ ᱢᱮ᱾ ᱟᱲᱟᱜ ᱢᱮ᱾ ᱩᱰᱩᱠ ᱜᱚᱫᱚᱜ ᱢᱮ᱾ ᱡᱟ ᱢᱮᱱ, ᱤᱧ ᱫᱚ ᱜᱚ, ᱵᱟᱹᱵᱤ, ᱮ ᱜᱚ, ᱤᱧ ᱟᱲᱟᱜ ᱦᱚᱪᱚ ᱢᱮ᱾ ᱟᱢᱟᱜ ᱚᱠᱟ ᱠᱟᱛᱷᱟ ᱦᱚᱸ ᱵᱟᱹᱧ ᱯᱟᱹᱛᱭᱟᱹᱣᱟ᱾ ᱱᱤᱛ ᱜᱮ ᱱᱚᱣᱟ ᱚᱲᱟᱜ ᱠᱷᱚᱱ ᱩᱰᱩᱠ ᱜᱚᱫᱚᱜ ᱢᱮ᱾ ᱛᱮᱦᱮᱧ ᱛᱟᱭᱚᱢ ᱱᱚᱣᱟ ᱚᱲᱟᱜ ᱨᱮ ᱴᱤᱯᱟᱹ ᱛᱤᱥ ᱦᱚᱸ ᱟᱞᱚᱢ ᱞᱮᱵᱮᱫᱟ᱾ ᱪᱟᱞᱟᱜ ᱢᱮ᱾ ᱟᱭᱳ ᱱᱟ, ᱞᱟᱡᱟᱣ ᱛᱤᱧ ᱞᱚᱦᱚᱢ ᱠᱚᱜ ᱢᱟ᱾ ᱟᱢ ᱦᱤᱞᱤ ᱫᱚ ᱩᱱᱟᱹᱜ ᱮ ᱚᱸᱡᱽᱨᱟᱦᱟ, ᱱᱤᱡᱮᱨ ᱚᱲᱟᱜ ᱨᱮ ᱵᱟᱨᱦᱮ ᱦᱚᱲ ᱟᱹᱜᱩ ᱠᱟᱛᱮ᱾ ᱪᱷᱤ, ᱪᱷᱤ, ᱪᱷᱤ᱾ ᱮᱭᱳ, ᱮᱭᱳ᱾ ᱡᱤᱵᱚᱱ, ᱡᱤᱵᱚᱱ, ᱟᱢ ᱵᱟᱵᱟ ᱞᱟᱹᱭᱟᱭ ᱢᱮ, ᱤᱧ ᱫᱚ ᱪᱮᱫ ᱦᱚᱸ ᱵᱟᱹᱧ ᱯᱟᱯ ᱟᱠᱟᱫᱼᱟ, ᱤᱧ ᱫᱚ ᱪᱮᱫ ᱦᱚᱸ ᱵᱟᱹᱧ ᱯᱟᱯ ᱟᱠᱟᱫᱼᱟ᱾ ᱪᱟᱸᱫᱚ ᱜᱮ ᱵᱟᱰᱟᱭᱟ, ᱩᱱᱤ ᱜᱤᱫᱽᱨᱟᱹ ᱫᱚ ᱚᱠᱚᱭᱟᱜ ᱯᱟᱯ ᱚᱸᱡᱽᱨᱟ ᱪᱚ᱾ ᱚᱱᱟ ᱠᱟᱛᱷᱟ ᱟᱞᱚᱢ ᱞᱟᱹᱭᱟ ᱫᱩᱞᱤ, ᱟᱞᱟᱝ ᱧᱩᱨᱩᱜ ᱛᱟᱢᱟ᱾ ᱱᱤᱡᱮ ᱯᱟᱯᱮ ᱦᱟᱹᱨ ᱡᱚᱝᱟᱜᱼᱟ ᱟᱨ ᱮᱴᱟᱜ ᱦᱚᱲ ᱚᱵᱷᱤᱥᱟᱯᱮ ᱮᱢᱟ ᱠᱚᱣᱟ᱾ ᱩᱰᱩᱠ ᱜᱚᱫᱚᱜ ᱢᱮ, ᱩᱰᱩᱠ ᱜᱚᱫᱚᱜ ᱢᱮ ᱟᱞᱮᱭᱟᱜ ᱚᱲᱟᱜ ᱠᱷᱚᱱᱟᱜ᱾ ᱪᱮᱫ ᱪᱤᱠᱟᱹ ᱠᱟᱱᱟ ᱭᱳ? ᱭᱳ ᱜᱚ, ᱛᱤᱱᱟᱹᱜ ᱫᱤᱱ ᱞᱟᱦᱟ ᱠᱷᱚᱱᱟᱜ ᱡᱮ ᱟᱯᱮ ᱚᱲᱟᱜ ᱨᱤᱧ ᱠᱟᱹᱢᱤ ᱠᱟᱱᱟ, ᱚᱱᱟ ᱨᱮᱱᱟᱜ ᱢᱟᱥ, ᱛᱟᱹᱨᱤᱠᱷ, ᱛᱮᱦᱮᱧ ᱪᱮᱫ ᱦᱚᱸ ᱩᱭᱦᱟᱹᱨ ᱜᱮ ᱵᱟᱹᱱᱩᱜ ᱟᱱ ᱛᱤᱧᱟᱹ᱾ ᱟᱢ ᱵᱟᱵᱟ ᱟᱭᱳ ᱠᱤᱱ ᱜᱚᱛᱚᱭᱮᱱ ᱛᱟᱭᱚᱢ, ᱟᱢ ᱤᱧ ᱱᱚᱣᱟ ᱚᱲᱟᱜ ᱫᱩᱣᱟᱹᱨ ᱧᱮᱞ ᱞᱟᱹᱜᱤᱫ ᱮᱢ ᱫᱚᱦᱚ ᱦᱚᱴᱚ ᱞᱤᱫᱤᱧ ᱛᱟᱦᱮᱸᱫ᱾ ᱩᱱ ᱠᱷᱚᱱᱟᱜ ᱟᱯᱮᱭᱟᱜ ᱜᱤᱧ ᱡᱚᱢᱮᱜᱼᱟ ᱭᱳ᱾ ᱤᱧ ᱴᱷᱮᱱ ᱡᱩᱫᱤ ᱞᱟᱹᱞᱟᱹᱭ ᱮᱴᱠᱮᱴᱚᱬᱮᱢ ᱵᱩᱡᱷᱟᱹᱣᱮᱫ ᱠᱷᱟᱱ, ᱮᱱᱠᱷᱟᱱ ᱟᱞᱚᱢ ᱞᱟᱹᱭᱟ ᱭᱳ, ᱟᱞᱚᱢ ᱞᱟᱹᱭᱟ᱾ ᱵᱟᱝ, ᱵᱟᱝ ᱞᱚᱵᱤᱱ ᱠᱟᱠᱟ, ᱟᱢ ᱤᱧ ᱠᱚᱞᱮ ᱵᱟᱞᱮ ᱠᱚᱨᱮ ᱦᱟᱨᱟ ᱟᱠᱟᱫᱤᱧᱟ᱾ ᱞᱟᱹᱭᱟᱢᱟᱹᱧ ᱤᱧᱟᱹᱜ ᱡᱚᱛᱚ ᱫᱩᱠ ᱨᱮᱱᱟᱜ ᱠᱟᱛᱷᱟ, ᱡᱚᱛᱚᱧ ᱞᱟᱹᱭᱟᱢᱟ᱾ ᱪᱤᱭᱟᱨᱥ! ᱧᱮᱞ ᱠᱮᱜ ᱟᱢ ᱛᱚ, ᱤᱧᱤᱡ ᱥᱟᱫᱮᱨ ᱵᱷᱚᱲᱡᱟ ᱜᱟᱭᱟᱱ ᱨᱮᱱᱟᱜ ᱛᱮᱥᱟᱨ ᱪᱤᱛᱟᱹᱨ ᱴᱟᱜ ᱛᱤᱱᱟᱹᱝ ᱪᱮᱦᱨᱟ ᱢᱩᱪᱟᱹᱫ ᱮᱱᱟ᱾ ᱥᱩᱱᱤᱞ ᱟᱯᱟᱛᱟᱜ ᱠᱷᱮᱢᱛᱟ ᱵᱟᱹᱱᱩᱜ ᱛᱟᱭᱟ ᱡᱮ ᱤᱧᱟᱜ ᱜᱟᱦᱮᱫ ᱮ ᱵᱩᱡᱷᱟᱹᱣᱟ᱾ ᱫᱩᱞᱟᱞ ᱟᱡᱟᱜ ᱵᱟᱠᱷᱩᱞ ᱨᱮ ᱠᱷᱟᱹᱲ ᱠᱟᱛᱮ ᱵᱚᱸᱜᱟ ᱞᱮᱠᱟᱱ ᱥᱩᱛᱤ ᱵᱟᱹᱦᱩ ᱛᱟᱭ ᱪᱮᱫ ᱞᱮᱠᱟ ᱚᱥᱚᱛᱤ ᱥᱟᱡᱟᱣ ᱠᱟᱛᱮ ᱚᱲᱟᱜ ᱠᱷᱚᱱᱤᱧ ᱞᱟᱜᱟ ᱩᱰᱩᱠ ᱦᱚᱪᱚ ᱠᱮᱫᱟ᱾ ᱱᱤᱢᱟᱭ! ᱟᱢ ᱥᱠᱟᱩᱱᱰᱨᱮᱞ, ᱟᱢ ᱱᱩᱱᱟᱹᱜ ᱢᱟᱨᱟᱝ ᱥᱟᱦᱚᱥ! ᱤᱧᱮᱢ ᱫᱟᱫᱟ, ᱪᱮᱫ ᱪᱮᱫ ᱮᱢ ᱪᱤᱠᱟᱹᱭᱟ ᱱᱚᱣᱟ ᱠᱚᱫᱚ? ᱫᱟᱫᱟ, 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 ᱪᱮᱫ ᱮᱢ ᱪᱤᱠᱟᱹᱭᱟ ᱱᱚᱣᱟ ᱠᱚᱫᱚ? ᱜᱚᱡ ᱩᱛᱟᱹᱨᱮᱭᱟ, ᱟᱲᱟᱜ ᱢᱮ᱾ ᱪᱮᱫ ᱮᱢ ᱪᱤᱠᱟᱹᱭᱟ ᱫᱟᱫᱟ? ᱮ ᱫᱟᱫᱟ, ᱫᱟᱫᱟ, ᱪᱮᱫ ᱮᱢ ᱪᱤᱠᱟᱹᱭᱮᱱᱟ ᱫᱟᱫᱟ? ᱮ ᱫᱟᱫᱟ, ᱨᱚᱲ ᱢᱮ ᱫᱟᱫᱟ᱾ ᱮ ᱢᱟᱢᱩ, ᱱᱚᱣᱟ ᱫᱚ ᱪᱮᱫ ᱮᱢ ᱪᱤᱠᱟᱹ ᱠᱮᱜᱼᱟ ᱢᱟᱢᱩ? ᱡᱟᱦᱟᱸ ᱪᱤᱠᱟᱹ ᱮᱢᱟᱱ ᱞᱮᱱᱠᱷᱟᱱ ᱯᱷᱟᱹᱥᱤ ᱠᱷᱩᱱᱴᱤ ᱨᱮ ᱟᱠᱟ ᱦᱩᱭᱩᱜ ᱛᱟᱢᱟ ᱢᱟᱢᱩ᱾ ᱦᱟᱯᱮ, ᱦᱟᱯᱮ, ᱦᱟᱯᱮ᱾ ᱦᱮᱸ, ᱵᱟᱭ ᱜᱚᱡ ᱟᱠᱟᱱᱟ, ᱵᱟᱭ ᱜᱚᱡ ᱟᱠᱟᱱᱟ, ᱵᱟᱭ ᱜᱚᱡ ᱟᱠᱟᱱᱟ, ᱵᱟᱭ ᱜᱚᱡ ᱟᱠᱟᱱᱟ ᱯᱷᱚᱨᱡᱟ᱾ ᱜᱮᱭᱟᱱ ᱵᱟᱹᱱᱩᱜ ᱛᱟᱭᱟ᱾ ᱜᱮᱭᱟᱱ ᱨᱩᱣᱟᱹᱲ ᱞᱮᱱ ᱛᱟᱭ ᱠᱷᱟᱱ ᱱᱩᱭ ᱫᱚᱭ ᱵᱮᱱᱟᱣᱟ ᱠᱚᱝᱠᱟ᱾ ᱡᱤᱭᱚᱱ ᱵᱷᱳᱨ ᱱᱩᱭ ᱫᱚ ᱛᱟᱦᱮᱸ ᱦᱩᱭ ᱟᱭᱟ ᱠᱚᱝᱠᱟ ᱡᱤᱦᱚᱞ ᱨᱮ᱾ ᱤᱧ ᱫᱚ ᱵᱟᱹᱧ ᱪᱟᱞᱟᱜᱼᱟ, ᱤᱧ ᱫᱚ ᱵᱟᱹᱧ ᱪᱟᱞᱟᱜᱼᱟ, ᱤᱧ ᱫᱚ ᱯᱟᱜᱽᱞᱟ ᱫᱚᱧ ᱵᱟᱝ ᱠᱟᱱᱟ, ᱤᱧ ᱫᱚ ᱵᱟᱹᱧ ᱪᱟᱞᱟᱜᱼᱟ᱾ ᱤᱧ ᱫᱚ ᱵᱟᱹᱧ ᱪᱟᱞᱟᱜᱼᱟ, ᱟᱞᱚᱯᱮ ᱠᱷᱟᱹᱲᱤᱧᱟ᱾ ᱟᱲᱟᱜ ᱯᱮ, ᱟᱲᱟᱜ ᱯᱮ᱾ ᱰᱚᱠᱴᱚᱨ, ᱤᱧ ᱫᱚ ᱯᱟᱜᱽᱞᱟ ᱫᱚᱧ ᱵᱟᱝ ᱠᱟᱱᱟ᱾ ᱱᱚᱣᱟ ᱠᱚᱫᱚ ᱡᱷᱚᱛᱚ ᱪᱟᱞ ᱠᱟᱱᱟ, ᱱᱚᱣᱟ ᱠᱚᱫᱚ ᱡᱷᱚᱛᱚ ᱪᱟᱞ ᱠᱟᱱᱟ᱾ ᱮᱜᱳ, ᱟᱢ ᱱᱚᱰᱮᱢ ᱛᱟᱦᱮᱸ ᱞᱮᱱᱠᱷᱟᱱᱮᱢ ᱵᱮᱥ ᱩᱛᱟᱹᱨᱚᱜᱼᱟ᱾ ᱤᱧᱤᱡ ᱪᱷᱟᱛᱟ ᱫᱟᱨᱮ ᱫᱚ ᱵᱮᱥ ᱠᱟᱭ ᱢᱮ, ᱰᱚᱠᱴᱚᱨ᱾ ᱱᱩᱭ ᱫᱚ ᱤᱧ ᱵᱟᱹᱦᱩ ᱫᱚᱭ ᱵᱟᱝ ᱠᱟᱱᱟ᱾ ᱮᱜᱳ, ᱤᱧ ᱫᱚ ᱟᱢ ᱵᱟᱢ ᱧᱮᱞ ᱴᱷᱤᱠᱟᱹ ᱫᱟᱲᱮᱭᱟᱹᱧ ᱠᱟᱱᱟ᱾ ᱤᱧ ᱫᱚ ᱟᱢᱤᱡ ᱮᱨᱟ ᱠᱟᱹᱱᱟᱹᱧ ᱜᱳ, ᱮᱨᱟ᱾ Shut up! ᱤᱧ ᱫᱚ ᱟᱢᱤᱧ ᱜᱚᱡ ᱩᱛᱟᱹᱨ ᱢᱮᱭᱟ᱾ ᱟᱯᱮ ᱡᱷᱚᱛᱚ ᱦᱚᱲᱤᱧ ᱜᱚᱡ ᱪᱟᱵᱟ ᱯᱮᱭᱟ᱾ ᱰᱚᱠᱴᱚᱨ, ᱱᱩᱠᱩ ᱤᱧᱟᱹᱜ ᱥᱚᱢᱯᱚᱛᱤ ᱦᱚᱲᱚᱯ ᱨᱮᱱᱟᱜ ᱞᱚᱵᱽ ᱛᱮ ᱤᱧ ᱯᱟᱜᱽᱞᱟ ᱵᱮᱱᱟᱣ ᱨᱮᱱᱟᱜ ᱠᱚ ᱨᱤᱠᱟᱹᱭᱮᱫᱼᱟ᱾ ᱤᱧ ᱫᱚ ᱯᱟᱜᱽᱞᱟ ᱫᱚᱧ ᱵᱟᱝ ᱠᱟᱱᱟ᱾ I am not mad. ᱡᱷᱚᱛᱚ ᱯᱟᱜᱽᱞᱟ ᱠᱚ ᱞᱟᱹᱭᱟ, "ᱤᱧ ᱫᱚ ᱯᱟᱜᱽᱞᱟᱧ ᱵᱟᱝ ᱠᱟᱱᱟ᱾" ᱮᱭ, ᱩᱱᱤ ᱤᱫᱤ ᱛᱮ ᱵᱷᱤᱛᱨᱤ ᱨᱮ ᱥᱟᱢᱵᱟᱣ ᱜᱚᱫ ᱠᱟᱭ ᱵᱤᱱ᱾ ᱵᱟᱝ, ᱤᱧ ᱫᱚ ᱵᱟᱹᱧ ᱪᱟᱞᱟᱜᱼᱟ᱾ ᱤᱧ ᱫᱚ ᱯᱟᱜᱽᱞᱟ ᱫᱚᱧ ᱵᱟᱝ ᱠᱟᱱᱟ᱾ ᱤᱧ ᱫᱚ ᱵᱟᱹᱧ ᱪᱟᱞᱟᱜᱼᱟ᱾ ᱤᱧ ᱫᱚ ᱟᱲᱟᱜ ᱠᱟᱹᱧ ᱯᱮ᱾ ᱤᱧ ᱫᱚ ᱟᱲᱟᱜ ᱠᱟᱹᱧ ᱯᱮ᱾ ᱟᱞᱚ ᱯᱮ ᱤᱫᱤᱧᱟ ᱵᱷᱤᱛᱤᱨ᱾ ᱤᱫᱤᱭᱮ ᱵᱤᱱ᱾ ᱟᱞᱚ ᱯᱮ ᱤᱫᱤᱧᱟ᱾ ᱟᱞᱚ ᱯᱮ ᱤᱫᱤᱧᱟ᱾ ᱥᱟᱹᱨᱤᱜᱮ, ᱟᱢ ᱫᱚᱢ ᱫᱟᱲᱮᱭᱟᱜᱼᱟ, ᱢᱟᱢᱚ᱾ ᱮᱦᱚ, ᱠᱷᱮᱞᱳᱰ ᱢᱟ ᱱᱚᱜᱼᱚᱭ ᱮᱛᱚᱦᱚᱵ ᱮᱱᱟ᱾ ᱱᱚᱣᱟ ᱪᱮᱫ ᱠᱟᱱᱟ, ᱧᱮᱞᱮᱫ ᱟᱢ? ᱪᱮᱫ? ᱟᱢᱵᱟᱵᱟ ᱩᱭᱤᱞ᱾ ᱦᱮᱸ? ᱥᱩᱱᱤᱞᱟ ᱟᱭᱨᱚᱱ ᱥᱮᱰ ᱠᱷᱚᱱᱤᱧ ᱩᱰᱩᱠ ᱟᱠᱟᱫᱼᱟ᱾ ᱱᱚᱣᱟ ᱫᱚ ᱪᱮᱫ ᱮᱢ ᱞᱟᱹᱭᱮᱜᱼᱟ? ᱟᱨ ᱱᱚᱣᱟ ᱪᱮᱫ ᱠᱟᱱᱟ ᱵᱟᱰᱟᱭᱟᱢ? ᱪᱮᱫ? ᱥᱩᱱᱤᱞ ᱵᱷᱤᱴᱟᱹ ᱥᱚᱢᱯᱚᱛᱤ ᱡᱚᱛᱚ ᱟᱢ ᱧᱩᱛᱩᱢ ᱛᱮ ᱚᱞ ᱫᱚᱦᱚ ᱦᱚᱴᱚ ᱟᱠᱟᱫᱼᱟᱭ᱾ ᱥᱟᱹᱨᱤ ᱪᱮᱛᱟ? ᱫᱟᱫᱟ ᱤᱧᱟᱹᱜ ᱧᱩᱛᱩᱢ ᱨᱮ ᱡᱷᱚᱛᱚ ᱚᱞ ᱦᱚᱴᱚ ᱟᱠᱟᱫᱼᱟ? ᱟᱢ ᱫᱚ ᱢᱤᱫᱴᱟᱝ ᱵᱚᱠᱟ᱾ ᱮᱦᱳ, ᱥᱩᱦᱤ ᱢᱟ ᱤᱧ ᱥᱩᱦᱤ ᱟᱠᱟᱫᱼᱟ᱾ ᱱᱤᱛᱚᱜ ᱥᱩᱱᱤᱞ ᱦᱚᱸ ᱧᱮᱞ ᱠᱟᱛᱮ ᱵᱟᱭ ᱵᱩᱡᱷᱟᱹᱣ ᱫᱟᱲᱮᱭᱟᱜᱼᱟ ᱡᱮ ᱥᱩᱦᱤ ᱫᱚ ᱟᱡᱟᱜ ᱵᱟᱝ ᱠᱟᱱᱟ ᱢᱮᱱᱛᱮ᱾ ᱵᱚᱲᱡᱟ, ᱱᱤᱛᱚᱜ ᱟᱢ ᱵᱟᱵᱟᱣᱟᱜ ᱡᱷᱚᱛᱚ ᱥᱚᱢᱯᱚᱛ ᱨᱤᱱᱤᱡ ᱢᱟᱹᱞᱤᱠ ᱦᱩᱭᱩᱜ ᱠᱟᱱᱟᱢ ᱟᱢ᱾ ᱢᱮᱱᱠᱷᱟᱱ ᱢᱟᱢᱚ, ᱤᱧ ᱢᱟ ᱚᱯᱷᱤᱥ ᱨᱮᱭᱟᱜ ᱠᱟᱹᱢᱤ ᱪᱮᱫ ᱦᱚᱸ ᱵᱟᱹᱧ ᱵᱟᱲᱟᱭᱟ, ᱢᱮᱱᱮᱡᱟᱹᱧ ᱪᱤᱠᱟᱹᱛᱮ? ᱪᱮᱫ ᱫᱚᱨᱠᱟᱨ? ᱤᱧ ᱢᱮᱱᱟᱹᱧᱟ ᱪᱮᱫ ᱠᱷᱟᱹᱛᱤᱨ? ᱪᱮᱫ ᱦᱚᱸ ᱵᱟᱝ ᱪᱤᱠᱟᱹ ᱦᱩᱭᱩᱜ ᱛᱟᱢᱟ ᱛᱚ᱾ ᱟᱢ ᱫᱚ ᱠᱷᱟᱹᱞᱤ ᱱᱚᱣᱟ ᱠᱟᱜᱚᱡᱽ ᱨᱮ ᱢᱤᱫᱴᱟᱝ ᱥᱩᱦᱤ ᱜᱚᱫ ᱠᱟᱜ ᱢᱮ, ᱵᱟᱥ᱾ ᱛᱟᱨᱯᱚᱨ ᱟᱢ ᱡᱚᱢ ᱢᱮ, ᱧᱩᱭ ᱢᱮ, ᱯᱷᱩᱨᱛᱤ ᱢᱮ, ᱟᱨ ᱪᱮᱫ? ᱥᱮ ᱪᱮᱫ ᱫᱩᱞᱤ? ᱱᱤᱦᱟᱹᱛᱤ᱾ ᱱᱚᱜᱼᱚᱭ ᱥᱟᱵ ᱢᱮ᱾ ᱦᱮᱸ, ᱚᱱᱟᱜᱮ ᱦᱩᱭ ᱦᱚᱪᱚ᱾ ᱮᱱᱠᱷᱟᱱ ᱫᱮ ᱛᱟᱦᱞᱮ ᱢᱤᱫᱴᱟᱝ ᱤᱧ ᱥᱩᱭ ᱜᱚᱫ ᱠᱟᱜ ᱜᱮ᱾ ᱦᱳᱭ, ᱢᱟ᱾ ᱚᱠᱟᱨᱮ? ᱱᱚᱰᱮ? ᱱᱚᱜᱼᱚ ᱱᱚᱰᱮ᱾ ᱦᱮᱸ᱾ ᱚ, ᱤ, ᱱᱚ᱾ ᱵᱟᱥ ᱜᱮ᱾ ᱵᱟᱦ, ᱟᱹᱰᱤ ᱪᱚᱨᱚᱠ᱾ ᱱᱚᱜᱼᱚ ᱱᱚᱰᱮ᱾ ᱥᱩᱭ ᱢᱮ, ᱥᱩᱭ ᱢᱮ᱾ ᱱᱮ ᱢᱟᱢᱚ, ᱤᱧᱟᱜ ᱠᱟᱹᱢᱤ ᱫᱚ ᱪᱟᱵᱟᱭᱮᱱᱟ᱾ ᱱᱤᱛᱚᱜ ᱫᱚ ᱤᱧᱟᱜ ᱟᱫᱚ ᱪᱤᱱᱛᱟᱹ ᱪᱟᱵᱟᱭᱮᱱ ᱛᱤᱧᱟ᱾ ᱟᱨ ᱢᱤᱫᱴᱟᱝ ᱠᱟᱹᱢᱤ ᱵᱟᱹᱠᱤ᱾ ᱥᱩᱱᱤᱞ ᱵᱟᱹᱦᱩ ᱵᱟᱲᱟᱭ ᱦᱚᱪᱚ ᱦᱩᱭᱩᱜᱼᱟ᱾ ᱥᱩᱱᱤᱞ ᱜᱚᱡ ᱟᱠᱟᱱᱟᱭ᱾ ᱱᱚᱣᱟ ᱫᱚ ᱪᱮᱫ ᱮᱢ ᱪᱤᱠᱟᱹ ᱠᱮᱜᱼᱟ ᱪᱟᱸᱫᱚ? ᱪᱮᱫ ᱮᱢ ᱪᱤᱠᱟᱹ ᱠᱮᱜᱼᱟ? ᱟᱨ ᱨᱟᱜ ᱠᱟᱛᱮ ᱪᱮᱫ ᱦᱩᱭᱩᱜᱼᱟ ᱵᱟᱹᱦᱩ? ᱩᱱᱤ ᱢᱟ ᱦᱚᱲ ᱜᱮ ᱵᱟᱭ ᱪᱤᱱᱦᱟᱹᱣ ᱞᱮᱫ ᱠᱚᱣᱟ᱾ ᱵᱟᱝᱠᱷᱟᱱ ᱱᱚᱝᱠᱟᱱ ᱵᱚᱸᱜᱟ ᱞᱮᱠᱟᱱ ᱥᱩᱛᱤ ᱵᱟᱹᱦᱩ ᱡᱟᱦᱟᱸᱭ ᱠᱚ ᱞᱟᱜᱟ ᱩᱰᱩᱠ ᱠᱚᱣᱟ? ᱮᱠᱥᱤᱰᱮᱱᱴ ᱛᱮ ᱵᱚᱦᱚᱜ ᱜᱮ ᱜᱮᱡᱮᱨ ᱟᱠᱟᱱ ᱛᱟᱭᱟ᱾ ᱢᱮᱫᱦᱟ ᱜᱮ ᱵᱟᱭ ᱧᱮᱞ ᱴᱷᱤᱠᱟᱹᱜ ᱠᱟᱱ ᱛᱟᱭᱟ, ᱚᱱᱟ ᱛᱮᱞᱮ ᱫᱚᱦᱚᱱ ᱜᱤᱰᱤ ᱠᱟᱫᱮᱭᱟ᱾ ᱜᱚᱡ ᱟᱠᱟᱱ ᱦᱚᱲ ᱤᱫᱤ ᱠᱟᱛᱮ ᱡᱟᱦᱟᱱᱟᱜ ᱢᱮᱱ ᱜᱮ ᱵᱟᱝ ᱴᱷᱤᱠᱟ᱾ ᱢᱮᱱᱠᱷᱟᱱ ᱟᱹᱰᱤ ᱫᱩᱠ ᱛᱮ ᱱᱚᱣᱟ ᱠᱟᱛᱷᱟᱧ ᱢᱮᱱ ᱠᱮᱜᱼᱟ᱾ ᱩᱱᱤ ᱵᱟᱡᱟᱨᱤᱭᱟᱹ ᱠᱩᱲᱤ ᱥᱟᱶ ᱛᱤᱱᱟᱹᱝ ᱪᱮᱫ ᱞᱮᱠᱟᱭ ᱯᱷᱩᱨᱛᱤ ᱞᱮᱜᱼᱟ᱾ ᱥᱟᱱᱟᱢ ᱥᱚᱢᱯᱚᱛᱤ ᱩᱱᱤ ᱵᱟᱡᱟᱨᱤᱭᱟᱹ ᱠᱩᱲᱤ ᱜᱮ ᱚᱞ ᱦᱚᱴᱚ ᱟᱫᱮᱭᱟ ᱵᱟᱹᱦᱩ ᱜᱚ᱾ ᱤᱧ ᱫᱚ ᱢᱤᱫᱴᱟᱝ ᱥᱚᱢᱯᱚᱛᱤ ᱵᱟᱹᱧ ᱟᱸᱥ ᱞᱮᱱᱟ ᱢᱟᱢᱚ᱾ ᱤᱧ ᱫᱚ ᱥᱩᱫᱷᱩ ᱩᱱᱤ ᱜᱤᱧ ᱠᱷᱚᱡ ᱞᱮᱫᱮᱭᱟ, ᱥᱩᱫᱷᱩ ᱩᱱᱤ ᱜᱮ᱾ ᱱᱩᱭ ᱚᱵᱷᱟᱜᱟ ᱱᱚᱝᱠᱟ ᱜᱟᱹᱰᱤ ᱥᱟᱞᱟᱜ ᱛᱟᱹᱠᱤᱡ ᱛᱮ ᱜᱩᱡᱩᱜᱼᱟ, ᱱᱚᱣᱟ ᱢᱟ ᱵᱟᱹᱧ ᱵᱷᱟᱹᱵᱤ ᱞᱮᱫ ᱫᱚ᱾ ᱭᱳ! ᱡᱤᱵᱚᱱ, ᱡᱤᱵᱚᱱ, ᱡᱤᱵᱚᱱ! ᱟᱢ ᱵᱟᱵᱟ ᱵᱟᱧᱪᱟᱣ ᱵᱟᱹᱱᱩᱭᱟ᱾ ᱟᱢ ᱵᱟᱵᱟ ᱫᱚ ᱵᱟᱧᱪᱟᱣ ᱵᱟᱹᱱᱩᱭᱟ᱾ ᱮ ᱢᱟᱢᱩ! ᱟᱨᱮ ᱥᱟᱲᱟ ᱢᱟᱢᱩ! ᱞᱟᱹᱭ ᱵᱤᱱ ᱥᱟᱨ᱾ ᱟᱯᱮ ᱫᱚ ᱚᱠᱚᱭ ᱵᱟᱯᱩ? ᱟᱹᱞᱤᱧ ᱫᱚ ᱟᱹᱵᱤᱱᱤᱡ ᱜᱩᱛᱤ ᱠᱟᱱᱟᱞᱤᱧ ᱜᱚᱢᱠᱮ, ᱦᱩᱠᱩᱢ ᱵᱤᱱ᱾ ᱱᱩᱠᱩ ᱢᱟ ᱱᱟᱣᱟ ᱢᱟᱞᱤᱧ ᱧᱮᱞᱮᱫ ᱠᱚᱣᱟ, ᱢᱟᱨᱮ ᱠᱚᱫᱚ ᱠᱚ ᱚᱠᱟ ᱩᱱᱠᱩ ᱫᱚ ᱪᱟᱵᱟᱭᱮᱱᱟ? ᱡᱚᱛᱚ ᱠᱟᱹᱢᱤ ᱵᱟᱹᱜᱤ ᱠᱟᱛᱮ ᱠᱚ ᱫᱟᱹᱲ ᱟᱠᱟᱜᱼᱟ᱾ ᱟᱹᱵᱤᱱᱟᱜ ᱦᱩᱠᱩᱢ ᱢᱟᱱᱟᱣ ᱵᱟᱛᱟᱣ ᱞᱟᱹᱜᱤᱫ ᱱᱤᱢᱟᱹᱭ ᱵᱟᱹᱵᱩᱭ ᱫᱚᱦᱚ ᱦᱚᱴᱚ ᱟᱠᱟᱫ ᱞᱤᱧᱟ᱾ ᱫᱩᱥᱟᱲᱟ, ᱵᱳᱛᱚᱞ ᱢᱟ ᱠᱷᱟᱹᱞᱤ ᱠᱟᱱᱟ᱾ ᱫᱮ᱾ ᱫᱤᱱ ᱫᱤᱱ ᱛᱮ ᱟᱢᱟᱜ ᱯᱟᱜᱽᱞᱟ ᱢᱚᱱᱮ ᱵᱟᱹᱲᱛᱤ ᱤᱫᱤᱜ ᱠᱟᱱ ᱛᱟᱢᱟ᱾ ᱪᱮᱞᱮᱭᱟ ᱥᱟᱲᱟ ᱢᱟᱢᱚ, ᱦᱮᱸ? ᱦᱮᱡ ᱮᱱᱟᱢ? ᱮ ᱢᱟᱢᱚ, ᱟᱢ ᱫᱤᱱᱟᱹᱢ ᱜᱮ ᱱᱩᱭ ᱫᱩᱞᱤ ᱤᱫᱤ ᱠᱟᱛᱮ ᱫᱤᱱ ᱥᱟᱨᱟ ᱚᱠᱟᱨᱮᱢ ᱛᱟᱦᱮᱱ ᱜᱮᱭᱟ ᱞᱟᱹᱭ ᱢᱮᱥᱮ? ᱤᱧ ᱥᱮᱱ ᱦᱚᱸ ᱠᱟᱹᱴᱤᱡ ᱠᱷᱮᱭᱟᱞ ᱫᱚᱦᱚᱭ ᱢᱮ᱾ ᱫᱮ ᱯᱟᱹᱣᱨᱟᱹ ᱫᱮ᱾ ᱯᱟᱹᱣᱨᱟᱹ ᱵᱟᱹᱱᱩᱜ ᱟᱱᱟ᱾ ᱛᱟᱦᱞᱮ ᱴᱟᱠᱟ ᱫᱮ, ᱟᱹᱜᱩ ᱡᱚᱝᱟᱹᱧ᱾ ᱴᱟᱠᱟ ᱟᱢ ᱫᱚ ᱵᱟᱢ ᱧᱟᱢᱟ᱾ ᱪᱮᱫᱟᱜ? ᱤᱧᱟᱜ ᱴᱟᱠᱟ ᱤᱧ ᱵᱟᱹᱧ ᱧᱟᱢᱟ ᱪᱮᱫᱟᱜ? ᱟᱢᱟᱜ ᱪᱮᱫ ᱨᱮᱱᱟᱜ ᱴᱟᱠᱟ? ᱫᱚᱞᱤᱞ ᱨᱮ ᱥᱚᱦᱤ ᱠᱟᱛᱮ ᱟᱢᱟᱜ ᱡᱚᱛᱚ ᱥᱚᱢᱯᱚᱛᱤ ᱤᱧᱟᱜ ᱧᱩᱛᱩᱢ ᱨᱤᱧ ᱚᱞ ᱟᱠᱟᱫᱼᱟ᱾ ᱟᱢᱟᱜ ᱚᱲᱟᱜ ᱫᱩᱣᱟᱹᱨ, ᱵᱷᱤᱴᱟᱹ, ᱜᱟᱹᱰᱤ, ᱚᱯᱷᱤᱥ, ᱡᱚᱛᱚᱣᱟᱜ, ᱡᱚᱛᱚ, ᱡᱚᱛᱚ, ᱡᱚᱛᱚ᱾ ᱪᱮᱫ? ᱟᱢ ᱫᱚᱧ ᱜᱚᱡ ᱜᱤᱰᱤ ᱠᱟᱢᱟ᱾ ᱵᱟᱝᱟ, ᱵᱟᱝᱟ, ᱱᱩᱭ ᱫᱚ ᱟᱞᱚᱢ ᱜᱚᱡᱮᱭᱟ᱾ ᱟᱹᱰᱤ ᱫᱩᱞᱟᱹᱲ ᱛᱟᱢ ᱵᱟᱥᱮ, ᱵᱩᱲᱦᱤ ᱫᱩᱞᱤ? ᱥᱟᱭ ᱥᱟᱭ ᱴᱟᱠᱟᱧ ᱮᱢᱟᱢ ᱠᱟᱱᱟ, ᱚᱱᱟ ᱫᱚ ᱪᱮᱫ ᱫᱩᱞᱟᱹᱲ ᱫᱩᱯᱞᱟᱹᱲ ᱞᱟᱹᱜᱤᱫ? ᱦᱮᱸ? ᱟᱢ ᱢᱟᱧ ᱧᱮᱞᱮᱫ ᱢᱮ ᱡᱷᱚᱛᱚᱢ ᱞᱟᱹᱭᱟ᱾ ᱦᱮᱸ, ᱞᱟᱹᱭᱟᱹᱧ᱾ ᱦᱮᱸ? ᱛᱤᱱᱟᱹᱜ ᱜᱟᱱ ᱴᱟᱠᱟ ᱞᱳᱵᱷ ᱛᱮ ᱟᱢᱟᱜ ᱦᱩᱠᱩᱢ ᱛᱮ ᱟᱹᱰᱤ ᱜᱟᱱᱤᱧ ᱯᱟᱯ ᱟᱠᱟᱜᱼᱟ᱾ ᱟᱫᱚ ᱵᱟᱝᱟ, ᱡᱷᱚᱛᱚᱱᱟᱜ ᱤᱧ ᱞᱟᱹᱭ ᱩᱰᱩᱠ ᱪᱟᱵᱟᱭᱟ, ᱡᱷᱚᱛᱚᱱᱟᱜ᱾ ᱡᱷᱚᱛᱚᱢ ᱞᱟᱹᱭ ᱩᱰᱩᱠᱟ, ᱦᱚᱸ᱾ ᱦᱮᱸ? ᱡᱷᱚᱛᱚᱢ ᱞᱟᱹᱭ ᱩᱰᱩᱠᱟ᱾ ᱪᱟᱵᱟ᱾ ᱡᱷᱚᱛᱚ ᱡᱟᱹᱱᱩᱢ ᱥᱟᱦᱟ ᱪᱟᱵᱟᱭᱮᱱᱟ᱾ ᱡᱷᱚᱛᱚ ᱥᱚᱢᱯᱚᱛᱤ ᱨᱤᱱᱤᱡ ᱢᱟᱹᱞᱤᱠ ᱤᱧ᱾ ᱱᱤᱢᱟᱹᱭ! ᱤᱧ ᱫᱚ ᱟᱢ ᱵᱟᱹᱧ ᱵᱟᱹᱜᱤᱭᱟᱢᱟ᱾ ᱟᱢ ᱤᱧᱟᱹᱜ ᱡᱤᱭᱚᱱᱮᱢ ᱥᱚᱨᱵᱚᱱᱟᱥ ᱟᱠᱟᱫ ᱛᱤᱧᱟ᱾ ᱵᱚᱠᱚᱧᱟᱜ ᱡᱤᱭᱚᱱᱮᱢ ᱥᱚᱨᱵᱚᱱᱟᱥ ᱟᱠᱟᱫ ᱛᱟᱭᱟ᱾ ᱤᱧ ᱫᱚ ᱟᱢ ᱵᱟᱹᱧ ᱵᱟᱹᱜᱤᱭᱟᱢᱟ᱾ ᱮ, ᱮ, ᱪᱮᱫ ᱦᱩᱭᱩᱜ ᱠᱟᱱᱟ? ᱪᱮᱫ ᱦᱩᱭᱩᱜ ᱠᱟᱱᱟ? ᱟᱪᱪᱷᱟ, ᱟᱪᱪᱷᱟ, ᱟᱯᱮ ᱯᱮ ᱞᱟᱹᱭ ᱫᱟᱲᱮᱭᱟᱜᱼᱟ, ᱤᱧ ᱟᱥᱟ ᱪᱮᱫ ᱞᱮᱠᱟ ᱢᱮᱱᱟᱭ? ᱟᱥᱟ, ᱤᱧ ᱡᱤᱵᱚᱱ ᱪᱮᱫ ᱞᱮᱠᱟ ᱢᱮᱱᱟᱭ? ᱤᱧ ᱡᱤᱵᱚᱱ? ᱡᱤᱵᱚᱱ! ᱮ ᱡᱤᱵᱚᱱ! ᱞᱟᱹᱭ ᱵᱤᱱ᱾ ᱢᱤᱫᱴᱟᱝ ᱥᱟᱹᱜᱩᱱ ᱠᱷᱚᱵᱚᱨ ᱢᱮᱱᱟᱜᱼᱟ᱾ ᱪᱮᱫ? ᱱᱚᱜᱼᱚᱭ ᱧᱮᱞ ᱢᱮ᱾ ᱟᱢᱟᱢ ᱯᱟᱥ ᱩᱛᱟᱹᱨ ᱟᱠᱟᱫ ᱫᱚ, ᱮᱠᱫᱚᱢ ᱯᱷᱟᱥᱴ ᱠᱞᱟᱥ᱾ ᱦᱮᱸ? ᱱᱚᱜᱼᱚᱭ ᱧᱮᱞ ᱢᱮ᱾ First class. First class, first class, first class. ᱟᱨᱮᱢ ᱧᱩᱨ ᱜᱚᱫ ᱠᱟᱹᱧ ᱠᱷᱟᱱ ᱰᱟᱸᱰᱟ ᱠᱚ ᱵᱟᱢ ᱨᱟᱹᱯᱩᱫ ᱜᱚᱫ ᱠᱟᱜ ᱛᱤᱧᱟ? ᱪᱮᱫ ᱦᱚᱸ ᱪᱤᱱᱛᱟᱹ ᱵᱟᱹᱱᱩᱜ, ᱤᱧᱟᱹᱜ ᱦᱟᱹᱰᱤᱧ ᱞᱟᱜᱟᱣ ᱟᱵᱤᱱᱟ᱾ आ गया, आ गया, मिठाई वाला आ गया। ᱢᱤᱫᱴᱮᱱ ᱠᱟᱹᱢᱤ ᱢᱮᱱᱟᱜᱼᱟ, ᱥᱟᱵ ᱢᱮ ᱞᱟᱹᱰᱩ ᱡᱚᱢ ᱢᱮ᱾ ᱱᱚᱣᱟ ᱫᱚ ᱪᱮᱫ? ᱟᱢ ᱠᱷᱟᱹᱛᱤᱨ ᱞᱤᱧ ᱟᱹᱜᱩ ᱟᱠᱟᱫ ᱫᱚ᱾ ᱦᱮᱸ᱾ ᱫᱩ, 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 ᱫᱩ᱾ ᱚᱲᱟᱜ ᱨᱮ ᱪᱟᱞᱟᱣ ᱠᱟᱛᱮ ᱟᱢ ᱟᱭᱳ ᱠᱷᱚᱵᱚᱨ ᱮᱢ ᱦᱚᱴᱚ ᱟᱭ ᱢᱮ᱾ First class. ᱟᱨᱮ ᱛᱤᱸᱜᱩᱱ ᱢᱮ᱾ ᱦᱮᱸ? ᱟᱨᱮᱢ ᱪᱟᱞᱟᱜ ᱫᱚ, ᱯᱚᱠᱮᱴ ᱨᱮ ᱯᱩᱭᱥᱟᱹ ᱢᱮᱱᱟᱜ ᱛᱟᱢᱟ? ᱢᱤᱫᱴᱮᱱ ᱠᱟᱹᱢᱤ ᱢᱮ, ᱱᱟᱭ ᱥᱟᱵ ᱢᱮ᱾ ᱱᱚᱣᱟ ᱯᱩᱭᱥᱟᱹ ᱤᱫᱤ ᱠᱟᱛᱮ ᱪᱟᱞᱟᱜ ᱢᱮ᱾ ᱯᱷᱟᱥᱴ ᱠᱞᱟᱥ, ᱯᱷᱟᱥᱴ ᱠᱞᱟᱥ᱾ ᱚᱵᱨᱟᱭᱟ᱾ ᱦᱮᱸ, ᱢᱟᱹᱞᱤᱠ᱾ ᱵᱩᱡᱷᱟᱹᱣ ᱠᱮᱜᱼᱟᱢ, ᱡᱷᱚᱛᱚ ᱮᱸᱜᱟᱛ ᱨᱮᱱ ᱦᱚᱯᱚᱱ ᱡᱩᱫᱤ ᱱᱚᱝᱠᱟ ᱜᱮᱠᱚ ᱦᱩᱭ ᱞᱮᱱᱠᱷᱟᱱ᱾ ᱛᱟᱦᱞᱮ ᱚᱠᱚᱭ ᱮᱸᱜᱟᱛᱟᱜ ᱦᱚᱸ ᱫᱩᱠ ᱜᱮ ᱵᱟᱝ ᱛᱟᱦᱮᱸ ᱠᱚᱜᱼᱟ᱾ ᱭᱳ, ᱱᱚᱵᱤᱱ ᱫᱟ᱾ ᱮ ᱱᱚᱵᱤᱱ ᱫᱟ᱾ ᱭᱳ ᱜᱳ᱾ ᱭᱳ᱾ ᱟᱨᱮ ᱡᱤᱵᱚᱱ ᱜᱚᱲᱚᱢ᱾ ᱱᱚᱵᱤᱱ ᱫᱟ, ᱱᱚᱵᱤᱱ ᱫᱟ, ᱱᱚᱵᱤᱱ ᱫᱟ, ᱤᱧ ᱯᱟᱥ ᱥᱟᱹᱨᱤ ᱥᱮ ᱪᱮᱛᱟ? ᱭᱳ, ᱚᱠᱟᱭ ᱱᱟᱭ? ᱩᱱᱤ ᱛᱚ, ᱩᱱᱤ ᱛᱚ, ᱩᱱᱤ᱾ ᱭᱳ, ᱭᱳ, ᱭᱳ᱾ ᱟᱨᱮ, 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 ᱢᱟᱥᱮ ᱧᱮᱞ ᱢᱮ᱾ ᱭᱳ, ᱤᱧ ᱯᱟᱥ ᱟᱠᱟᱜᱼᱟ᱾ ᱦᱚᱸ, ᱛᱟᱦᱮᱱᱚᱜ, ᱛᱟᱦᱮᱱᱚᱜ᱾ ᱤᱧᱤᱧ ᱵᱟᱲᱟᱭ ᱛᱟᱦᱮᱸᱫ ᱟᱢᱮᱢ ᱯᱟᱥᱟ᱾ ᱭᱳ, ᱛᱮᱦᱮᱧ ᱠᱷᱚᱱᱟᱜ ᱫᱚ ᱵᱟᱝ ᱢᱟᱥᱴᱟᱨ ᱦᱩᱭᱩᱜ ᱛᱟᱢᱟ, ᱱᱤᱭᱟᱹ ᱛᱟᱭᱚᱢ ᱠᱷᱚᱱᱟᱜ ᱫᱚ ᱤᱧᱤᱧ ᱠᱟᱹᱢᱤᱭᱟ᱾ ᱵᱟᱝᱟ, ᱟᱢ ᱫᱚ ᱮᱢ ᱮ ᱯᱟᱲᱦᱟᱣ ᱦᱩᱭᱩᱜ ᱛᱟᱢᱟ᱾ ᱵᱟᱝ, ᱤᱧ ᱫᱚ ᱵᱟᱹᱧ ᱯᱟᱲᱦᱟᱜᱼᱟ᱾ ᱵᱟᱹᱧ ᱯᱟᱲᱦᱟᱜᱼᱟ, ᱵᱟᱹᱧ ᱯᱟᱲᱦᱟᱜᱼᱟ, ᱵᱟᱹᱧ ᱯᱟᱲᱦᱟᱜᱼᱟ᱾ ᱪᱮᱫ ᱮᱢ ᱞᱟᱹᱭ ᱠᱮᱜᱼᱟ? ᱵᱟᱢ ᱯᱟᱲᱦᱟᱜᱼᱟ? ᱦᱟᱯᱮ, ᱫᱟᱞ, ᱫᱟᱞ ᱛᱮ ᱵᱟᱝ, ᱫᱟᱞᱤᱧ ᱢᱮ, ᱫᱟᱞᱤᱧ ᱢᱮ, ᱫᱟᱞᱤᱧ ᱢᱮ, ᱫᱟᱞᱤᱧ ᱢᱮ, ᱟᱲᱟᱜ ᱢᱮ, ᱟᱲᱟᱜ ᱢᱮ, ᱟᱲᱟᱜ ᱢᱮ᱾ ᱟᱢ ᱡᱮ ᱟᱨᱦᱚᱸ ᱥᱤᱠᱷᱱᱟᱹᱛ ᱦᱩᱭᱩᱜ ᱛᱟᱢᱟ ᱵᱮᱴᱟ᱾ ᱩᱱᱤ ᱵᱟᱧᱪᱟᱣ ᱛᱟᱦᱮᱸ ᱠᱚᱜᱼᱟ᱾ ᱫᱷᱟ ᱫᱷᱤᱱ ᱫᱷᱤᱱ, ᱫᱷᱟ, ᱫᱷᱟ ᱫᱷᱤᱱ ᱫᱷᱤᱱ, ᱫᱷᱟ ᱛᱮᱨᱮ ᱠᱮᱴᱮ ᱫᱷᱤᱱ ᱫᱷᱤᱱ, ᱫᱷᱟ, ᱫᱷᱟ ᱨᱮ ᱠᱤᱴᱤ ᱫᱷᱤᱱ, ᱫᱷᱟ, ᱫᱷᱟ ᱫᱷᱟᱱ ᱫᱷᱤᱱ, ᱫᱷᱟ, ᱫᱷᱤᱱ ᱫᱷᱤᱱ ᱫᱷᱤᱱ, ᱫᱷᱟ᱾ ᱟᱸᱡᱚᱢᱮᱜ ᱟᱢ? ᱚᱵᱷᱤᱱᱚᱭᱟᱢ? ᱚᱵᱷᱤᱱᱚᱭ? ᱜᱟᱭᱟᱱ᱾ ᱥᱟᱡᱟᱱ᱾ ᱟᱹᱵᱤᱱ ᱫᱚ ᱟᱹᱰᱤ ᱪᱮᱦᱨᱟ ᱵᱤᱱ ᱢᱟᱱᱟᱱᱚᱜᱼᱟ᱾ ᱟᱹᱰᱤ ᱪᱮᱦᱨᱟ᱾ ᱟᱹᱵᱤᱱ ᱥᱮ, ᱥᱟᱹᱨᱤᱧ ᱞᱟᱹᱭᱮᱜᱼᱟ, ᱟᱹᱵᱤᱱ ᱥᱮ ᱟᱹᱰᱤ ᱪᱮᱦᱨᱟ ᱵᱤᱱ ᱢᱟᱱᱟᱱᱚᱜᱼᱟ᱾ ᱥᱟᱡᱟᱱ᱾ ᱮᱭ, ᱪᱚᱞᱚ᱾ ᱢᱚᱦᱚᱢᱢᱚᱫ᱾ ᱢᱚᱦᱚᱢᱢᱚᱫ, ᱤᱧ ᱫᱚ ᱟᱢᱤᱡ ᱟᱯᱩᱢᱤᱡ ᱟᱯᱩᱢ ᱥᱮ᱾ ᱟᱯᱩᱢ ᱡᱩᱫᱤ ᱤᱧᱟᱜ ᱠᱟᱛᱷᱟ ᱵᱟᱭ ᱟᱸᱡᱚᱢᱟ, ᱟᱢ ᱪᱮᱫᱟᱜ ᱟᱢᱤᱡ ᱟᱯᱩᱢᱟᱜ ᱠᱟᱛᱷᱟᱢ ᱟᱸᱡᱚᱢᱟ? ᱢᱚᱦᱚᱢᱢᱚᱫ, ᱟᱢ ᱫᱚ ᱤᱧ ᱨᱟᱲᱟ ᱫᱩᱜ ᱠᱟᱹᱧ ᱢᱮ, ᱢᱚᱦᱚᱢᱢᱚᱫ᱾ ᱟᱢ ᱫᱚ ᱤᱧ ᱨᱟᱲᱟ ᱫᱩᱜ ᱠᱟᱹᱧ ᱢᱮ᱾ ᱤᱧ ᱫᱚ ᱟᱢᱤᱡ ᱜᱚᱲᱚᱢ ᱵᱩᱰᱷᱤᱭᱟᱜ ᱚᱱᱟ ᱠᱚᱵᱚᱨ ᱴᱷᱮᱱ ᱥᱮᱱ ᱠᱟᱛᱮ ᱤᱧ ᱫᱚ ᱵᱟᱨᱭᱟ ᱜᱟᱱ ᱵᱟᱦᱟ ᱢᱟᱞᱟᱧ ᱟᱨᱟᱣ ᱦᱚᱴᱚ ᱠᱟᱜ ᱜᱮ᱾ ᱦᱮᱸ, ᱵᱟᱹᱧ ᱟᱹᱜᱩ ᱫᱚᱦᱚ ᱠᱟᱜᱼᱟ᱾ ᱪᱚᱞᱚ, ᱪᱚᱞᱚ᱾ ᱱᱩᱨᱡᱟᱦᱟᱱ ᱵᱮᱜᱚᱢ, ᱪᱚ᱾ ᱤᱧ ᱫᱩᱧ ᱦᱤᱡᱩᱜ ᱠᱟᱱᱟ, ᱤᱧ ᱫᱩᱧ ᱦᱤᱡᱩᱜ ᱠᱟᱱᱟ, ᱦᱤᱡᱩᱜ ᱠᱟᱱᱟ᱾ ᱯᱟᱜᱽᱞᱟ᱾ ᱦᱟᱴ, ᱪᱩᱯ᱾ ᱦᱟᱴ, ᱪᱩᱯ, ᱪᱩᱯ, ᱪᱩᱯ᱾ ᱦᱟᱴ, ᱪᱩᱯ, ᱪᱩᱯ᱾ ᱳᱦ, ᱟᱨ ᱛᱤᱱᱟᱹᱜ ᱫᱤᱱ? ᱱᱩᱱᱟᱹᱜ ᱫᱤᱱ ᱦᱩᱭᱮᱱ ᱨᱮᱦᱚᱸ ᱪᱮᱫ ᱤᱧᱟᱹᱜ ᱯᱟᱯ ᱵᱟᱝ ᱢᱩᱰᱤᱭᱚᱜ ᱠᱟᱱ ᱛᱤᱧᱟᱹ?